ᱵᱤᱥᱥᱚ ᱟᱹᱫᱤᱵᱟᱹᱥᱤ ᱫᱤᱵᱚᱥ ᱨᱮᱭᱟᱜ ᱱᱚᱣᱟ ᱥᱟᱹᱜᱩᱱ ᱢᱟᱦᱟ ᱨᱮ ᱥᱮᱴᱮᱨ ᱟᱠᱟᱱ ᱟᱹᱫᱤᱵᱟᱹᱥᱤ ᱥᱮᱸᱜᱮᱞ ᱟᱵᱷᱤᱭᱟᱱ ᱨᱮᱱ ᱡᱚᱛᱚ ᱠᱟᱹᱢᱤᱭᱟᱹ ᱠᱚ, ᱥᱚᱢᱚᱨᱛᱷᱚᱠ ᱠᱚ, ᱜᱚ ᱵᱟᱵᱟ ᱵᱚᱭᱦᱟ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱟᱨ ᱡᱚᱦᱟᱨ᱾ ᱛᱮᱦᱮᱧ ᱫᱚ ᱯᱩᱨᱟᱹ ᱵᱤᱥᱥᱚ ᱨᱮ ᱵᱤᱥᱥᱚ ᱟᱹᱫᱤᱵᱟᱹᱥᱤ ᱫᱤᱵᱚᱥ ᱧᱩᱛᱩᱢ ᱛᱮ ᱛᱮᱦᱮᱧ ᱟᱹᱰᱤ ᱡᱟᱠ ᱡᱚᱢᱚᱠ ᱠᱚ ᱢᱟᱱᱟᱣᱮᱫᱼᱟ᱾ ᱢᱮᱱᱠᱷᱟᱱ ᱟᱵᱚ ᱛᱮᱦᱮᱧ ᱡᱟᱦᱟᱸ ᱥᱛᱷᱤᱛᱤ ᱨᱮ ᱢᱮᱱᱟᱜ ᱵᱚᱱᱟ, ᱟᱨ ᱡᱮ ᱞᱟᱹᱜᱤᱫ ᱱᱚᱣᱟ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱮᱦᱚᱵ ᱞᱮᱱᱟ, ᱠᱟᱹᱦᱤ ᱱᱟ ᱠᱟᱹᱦᱤ ᱛᱮᱦᱮᱧ ᱚᱱᱟ ᱪᱤᱡᱽ ᱟᱵᱚ ᱵᱷᱟᱴᱠᱟᱣ ᱞᱮᱠᱟ ᱵᱚᱱ ᱵᱷᱟᱴᱠᱟᱣ ᱮᱱᱟ᱾ ᱟᱨ ᱡᱟᱦᱟᱸ ᱧᱟᱢ ᱞᱟᱹᱜᱤᱫ ᱛᱮᱦᱮᱧ ᱟᱵᱚ ᱵᱚᱱ ᱥᱟᱯᱲᱟᱣ ᱥᱮ ᱱᱚᱣᱟ ᱮᱵᱷᱮᱱ ᱡᱟᱜᱽᱣᱟᱨ ᱨᱮᱭᱟᱜ ᱛᱟᱦᱮᱸ ᱠᱟᱱᱟ, ᱱᱚᱣᱟ ᱫᱚ ᱱᱤᱛᱚᱝ ᱵᱟᱝ ᱧᱮᱞᱚᱜ ᱠᱟᱱᱟ᱾ ᱛᱚ ᱱᱤᱛᱚᱜ ᱡᱟᱦᱟᱸ ᱵᱚᱱ ᱧᱮᱞᱮᱜᱼᱟ, ᱵᱤᱥᱥᱚ ᱟᱹᱫᱤᱵᱟᱹᱥᱤ ᱫᱤᱵᱚᱥ ᱫᱚ ᱢᱤᱫᱴᱮᱱ ᱢᱮᱞᱟ ᱥᱮ ᱪᱷᱟᱛᱟ, ᱱᱚᱜᱼᱚ ᱱᱚᱝᱠᱟᱱᱟᱜ ᱡᱤᱱᱤᱥ ᱞᱮᱠᱟ ᱵᱮᱱᱟᱣ ᱮᱱᱟ᱾ ᱛᱩᱢᱫᱟᱜ ᱴᱟᱢᱟᱠ ᱨᱩᱦᱩᱲ ᱦᱩᱫᱩᱲ ᱥᱟᱰᱮ ᱥᱟᱞᱟᱜ ᱛᱮ ᱟᱹᱰᱤ ᱨᱟᱹᱥᱠᱟᱹ ᱠᱚ ᱢᱟᱱᱟᱣᱮᱫᱼᱟ᱾ ᱱᱚᱣᱟ ᱴᱟᱢᱟᱠ ᱥᱟᱰᱮ ᱛᱟᱞᱟᱨᱮ ᱟᱵᱚᱣᱟᱜ ᱡᱟᱦᱟᱸ ᱦᱚᱠ ᱚᱫᱷᱤᱠᱟᱨ ᱨᱮᱭᱟᱜ ᱠᱟᱛᱷᱟ, ᱱᱚᱣᱟ ᱫᱚ ᱯᱟᱪᱮᱫ ᱵᱟᱝ ᱟᱸᱡᱚᱢᱚᱜ ᱠᱟᱱᱟ᱾ ᱟᱫᱚ ᱛᱮᱦᱮᱧ ᱟᱹᱰᱤ ᱫᱩᱠ ᱨᱮᱭᱟᱜ ᱠᱟᱛᱷᱟ, ᱟᱵᱚ ᱱᱚᱜᱼᱚᱭ ᱱᱚᱣᱟ ᱵᱚᱝᱥᱚ ᱵᱟᱜᱟᱱ ᱨᱮ ᱛᱮᱦᱮᱧ ᱵᱚᱱ ᱢᱟᱱᱟᱣᱮᱫᱼᱟ, ᱟᱨ ᱚᱱᱟ ᱯᱟᱹᱪᱷᱞᱟ ᱥᱮᱫ ᱨᱮ ᱦᱟᱭ ᱥᱠᱩᱞ ᱢᱚᱭᱫᱟᱱ ᱨᱮᱦᱚᱸ ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱢᱟᱱᱟᱜ ᱠᱟᱱᱟ᱾ ᱢᱮᱱᱠᱷᱟᱱ ᱛᱮᱦᱮᱧ ᱚᱱᱟ ᱢᱚᱭᱫᱟᱱ ᱟᱨ ᱟᱵᱚ ᱛᱮᱦᱮᱧ ᱱᱚᱰᱮ ᱟᱵᱚ ᱥᱚᱝᱜᱚᱴᱷᱚᱱ ᱯᱟᱦᱴᱟ ᱥᱮᱫ ᱠᱷᱚᱱ ᱡᱟᱦᱟᱸ ᱵᱚᱱ ᱟᱭᱳᱡᱚᱱ ᱞᱮᱫᱟ, ᱱᱚᱣᱟ ᱢᱟᱱᱟᱣ ᱨᱮ ᱟᱹᱰᱤ ᱜᱟᱱ ᱯᱷᱟᱨᱟᱠ ᱢᱮᱱᱟᱜᱼᱟ᱾ ᱛᱮᱦᱮᱧ ᱟᱯᱮ ᱯᱮ ᱵᱟᱲᱟᱭᱟ, ᱚᱸᱰᱮ ᱟᱹᱰᱤ ᱜᱟᱱ ᱥᱚᱝᱜᱚᱴᱷᱚᱱ ᱨᱮᱱ ᱦᱚᱲ ᱠᱚ ᱦᱮᱡ ᱟᱠᱟᱱᱟ, ᱟᱹᱰᱤ ᱜᱟᱱ ᱯᱟᱨᱴᱤ ᱨᱮᱱ ᱦᱚᱲ ᱠᱚ ᱦᱮᱡ ᱟᱠᱟᱱᱟ, ᱟᱨ ᱟᱹᱰᱤ ᱜᱟᱱ ᱥᱚᱝᱜᱚᱴᱷᱚᱱ ᱨᱮᱱ ᱦᱚᱲ ᱠᱚ ᱦᱮᱡ ᱟᱠᱟᱱᱟ᱾ ᱟᱨ ᱟᱵᱚ ᱢᱤᱫᱴᱮᱱ ᱟᱹᱰᱤ ᱢᱟᱨᱟᱝ ᱥᱚᱝᱜᱚᱴᱷᱚᱱ ᱠᱟᱱᱟ ᱵᱚ, ᱡᱟᱦᱟᱸ ᱯᱟᱸᱪ ᱨᱟᱡᱽ ᱨᱮ ᱥᱚᱝᱜᱚᱴᱷᱚᱱ ᱵᱚ ᱪᱟᱞᱟᱣᱮᱫᱼᱟ᱾ ᱟᱨ ᱱᱚᱣᱟ ᱥᱚᱝᱜᱚᱴᱷᱚᱱ ᱪᱟᱞᱟᱣ ᱨᱮᱭᱟᱜ ᱢᱤᱫᱴᱮᱱ ᱩᱫᱽᱫᱮᱥ ᱢᱮᱱᱟᱜ ᱛᱟᱵᱚᱱᱟ᱾ ᱪᱮᱫ ᱞᱟᱹᱜᱤᱫ ᱟᱵᱚ ᱫᱚᱵᱚᱱ ᱡᱩᱢᱤᱫᱚᱜᱼᱟ? ᱪᱮᱫᱟᱜ ᱵᱚᱱ ᱡᱩᱢᱤᱫᱚᱜᱼᱟ? ᱟᱵᱚ ᱫᱚᱵᱚᱱ ᱡᱤᱛᱠᱟᱹᱨᱚᱜᱼᱟ᱾ ᱪᱮᱫ ᱵᱚᱱ ᱡᱤᱛᱠᱟᱹᱨᱚᱜᱼᱟ? ᱛᱚ ᱟᱵᱚᱣᱟᱜ ᱡᱟᱦᱟᱸ ᱚᱥᱛᱤᱛᱣ, ᱯᱟᱦᱪᱟᱱ, ᱩᱯᱨᱩᱢ, ᱚᱱᱟ ᱵᱚᱱ ᱦᱟᱥᱤᱞᱟ ᱥᱮ ᱥᱚᱨᱠᱟᱨ ᱥᱮᱫ ᱠᱷᱚᱱ ᱵᱚᱱ ᱰᱤᱢᱟᱱᱰᱟ, ᱚᱱᱟ ᱞᱟᱹᱜᱤᱫ ᱫᱚ ᱪᱮᱫ ᱦᱩᱭᱩᱜ ᱛᱟᱵᱚᱱᱟ? ᱡᱩᱢᱤᱫ ᱠᱟᱛᱮ ᱞᱟᱹᱲᱦᱟᱹᱭ ᱦᱩᱭᱩᱜ ᱛᱟᱵᱚᱱᱟ᱾ ᱟᱫᱚ ᱛᱤᱦᱤᱧ ᱡᱟᱦᱟᱸ ᱨᱳᱰ ᱦᱟᱱᱟ ᱯᱟᱦᱴᱟ ᱟᱨ ᱨᱳᱰ ᱱᱚᱣᱟ ᱯᱟᱦᱴᱟ, ᱡᱟᱦᱟᱸ ᱟᱵᱚ ᱛᱤᱦᱤᱧ ᱵᱤᱥᱥᱚ ᱟᱹᱫᱤᱵᱟᱹᱥᱤ ᱫᱤᱵᱚᱥ ᱵᱚᱱ ᱢᱟᱱᱟᱣ ᱮᱫᱟ, ᱱᱚᱣᱟ ᱨᱮ ᱱᱚᱣᱟ ᱨᱮᱭᱟᱜ ᱟᱹᱰᱤ ᱜᱟᱱ ᱯᱷᱟᱨᱟᱠ ᱢᱮᱱᱟᱜᱼᱟ᱾ ᱟᱵᱚ ᱫᱚ ᱞᱟᱹᱲᱦᱟᱹᱭ ᱦᱚᱲ, ᱟᱨ ᱩᱱᱠᱩ ᱫᱚ ᱛᱤᱦᱤᱧ ᱦᱟᱱᱟ ᱯᱟᱨᱴᱤ, ᱱᱚᱣᱟ ᱯᱟᱨᱴᱤ, ᱡᱚᱛᱚ ᱯᱟᱨᱴᱤ ᱦᱮᱡ ᱠᱟᱛᱮ ᱟᱹᱰᱤ ᱢᱟᱨᱟᱝ ᱡᱩᱢᱤᱫ ᱠᱚ ᱩᱫᱩᱜ ᱮᱫᱟ᱾ ᱢᱮᱱᱟ ᱠᱚ, "ᱟᱞᱮ ᱫᱚᱞᱮ ᱡᱩᱢᱤᱫ ᱠᱟᱱᱟ", ᱞᱮᱠᱤᱱ ᱱᱚᱰᱮ ᱟᱯᱮ ᱩᱭᱦᱟᱹᱨ ᱦᱩᱭᱩᱜ ᱛᱟᱯᱮᱭᱟ, ᱩᱱᱠᱩ ᱪᱮᱫ ᱞᱟᱹᱜᱤᱫ ᱠᱚ ᱡᱩᱢᱤᱫ ᱠᱟᱱᱟ, ᱪᱮᱫᱟᱜ ᱠᱚ ᱡᱩᱢᱤᱫ ᱠᱟᱱᱟ, ᱟᱨ ᱟᱵᱚ ᱱᱚᱰᱮ ᱪᱮᱫᱟᱜ ᱵᱚ ᱡᱩᱢᱤᱫ ᱠᱟᱱᱟ? ᱟᱵᱚ ᱫᱚ ᱞᱟᱹᱲᱦᱟᱹᱭ ᱞᱟᱹᱜᱤᱫ ᱵᱚ ᱡᱩᱢᱤᱫ ᱠᱟᱱᱟ᱾ ᱛᱚᱵᱮ ᱠᱟᱛᱷᱟ, ᱩᱱᱠᱩ ᱪᱮᱫᱟᱜ ᱠᱚ ᱡᱩᱢᱤᱫ ᱠᱟᱱᱟ? ᱠᱮᱵᱚᱞ ᱟᱨ ᱠᱮᱵᱚᱞ ᱮᱱᱮᱡ ᱟᱨ ᱥᱮᱨᱮᱧ᱾ ᱟᱵᱚ ᱛᱤᱦᱤᱧ ᱱᱚᱰᱮ ᱠᱚᱢ ᱢᱮᱱᱟᱜ ᱵᱚᱱᱟ, ᱟᱯᱮ ᱯᱮ ᱢᱮᱱᱫᱟ ᱠᱚᱢ ᱟᱵᱚ, ᱤᱧ ᱫᱚ ᱢᱮᱱᱟ ᱟᱹᱰᱤ ᱥᱟᱸᱜᱮ ᱢᱮᱱᱟᱜ ᱵᱚᱱᱟ, ᱠᱚᱢ ᱵᱟᱹᱱᱩᱜ ᱵᱚᱱᱟ᱾ ᱚᱸᱰᱮ ᱞᱟᱠᱷ ᱦᱚᱲ ᱛᱩᱞᱱᱟ ᱨᱮ ᱟᱵᱚ ᱱᱤᱱᱟᱹᱜ ᱟᱭᱢᱟ ᱥᱟᱸᱜᱮ ᱦᱚᱲ ᱫᱚ ᱟᱹᱰᱤ ᱵᱚᱱ ᱦᱟᱢᱟᱞ ᱜᱮᱭᱟ᱾ ᱪᱮᱫᱟᱜ ᱥᱮ ᱟᱵᱚ ᱫᱚ ᱥᱚᱝᱜᱚᱴᱷᱚᱱ ᱨᱮᱱ ᱦᱚᱲ ᱠᱟᱱᱟ ᱵᱚᱱ᱾ ᱟᱵᱚᱣᱟᱜ ᱥᱚᱝᱜᱚᱴᱷᱚᱱ ᱯᱟᱸᱪ ᱨᱟᱡᱽ ᱨᱮ ᱪᱟᱞᱟᱜ ᱠᱟᱱᱟ᱾ ᱟᱵᱚᱣᱟᱜ ᱱᱤᱛᱤ, ᱟᱵᱚᱣᱟᱜ ᱫᱤᱥᱟ ᱩᱫᱩᱜ ᱢᱮᱱᱟᱜᱼᱟ᱾ ᱟᱵᱚᱨᱮᱱ ᱵᱞᱚᱠ ᱥᱮ ᱡᱮᱞᱟ ᱥᱮ ᱨᱟᱡᱽ ᱥᱛᱚᱨ ᱨᱮ ᱟᱵᱚᱨᱮᱱ ᱦᱚᱲ ᱢᱮᱱᱟᱭ ᱠᱚᱣᱟ᱾ ᱟᱨ ᱚᱱᱟ ᱥᱟᱞᱟᱜ ᱛᱮ ᱟᱵᱚᱨᱮᱱ ᱡᱟᱦᱟᱸ ᱟᱹᱭᱩᱨᱤᱭᱟᱹ ᱠᱟᱱᱟᱭ, ᱱᱩᱭ ᱫᱚ ᱟᱨᱦᱚᱸ ᱥᱟᱱᱟᱢ ᱱᱮᱛᱟ ᱠᱷᱚᱱ ᱦᱟᱢᱟᱞ ᱦᱚᱲ ᱠᱟᱱᱟᱭ᱾ ᱱᱩᱭᱟᱜ ᱵᱤᱪᱟᱨ, ᱱᱩᱭᱟᱜ ᱫᱤᱥᱟ ᱩᱫᱩᱜ ᱛᱮᱦᱮᱧ ᱚᱠᱚᱭ ᱦᱚᱸ ᱱᱚᱣᱟ ᱠᱟᱛᱷᱟ ᱵᱟᱠᱚ ᱠᱟᱴᱟᱣ ᱫᱟᱲᱮᱭᱟᱜ ᱠᱟᱱᱟ᱾ ᱦᱮᱸ, ᱥᱚᱢᱟᱡᱽ ᱨᱮ ᱢᱤᱫᱴᱮᱱ ᱟᱵᱚᱣᱟᱜ ᱮᱠ ᱵᱷᱨᱚᱢᱤᱠ ᱠᱟᱛᱷᱟ ᱠᱚ ᱪᱟᱹᱞᱩᱭᱮᱫᱼᱟ ᱠᱤ ᱱᱩᱠᱩ ᱫᱚ ᱥᱚᱢᱟᱡᱽ ᱠᱚ ᱦᱟᱹᱴᱤᱧ ᱮᱫᱟ, ᱥᱮ ᱱᱩᱠᱩ ᱫᱚ ᱵᱮᱥ ᱦᱚᱲ ᱵᱟᱝ ᱠᱟᱱᱟ ᱠᱚ᱾ ᱵᱟᱲᱟᱭᱟᱵᱚᱱ ᱟᱵᱚ ᱥᱚᱢᱟᱡᱽ ᱨᱮ ᱛᱮᱦᱮᱧ ᱫᱚ ᱟᱭᱥᱟᱱ ᱦᱚᱲ ᱠᱚ ᱨᱩᱞ ᱮᱫᱟ, ᱟᱭᱥᱟᱱ ᱦᱚᱲ ᱠᱚ ᱥᱟᱥᱚᱱ ᱵᱮᱵᱚᱥᱛᱷᱟ ᱢᱮᱱᱟᱜ ᱠᱚᱣᱟ, ᱡᱩᱜᱽ ᱡᱩᱜᱽ ᱠᱷᱚᱱ ᱪᱟᱞᱟᱜ ᱠᱟᱱᱟ᱾ ᱚᱱᱟ ᱥᱟᱥᱚᱱ ᱵᱮᱵᱚᱥᱛᱷᱟ ᱨᱮᱱ ᱦᱚᱲ ᱜᱮ ᱟᱵᱚᱣᱟᱜ ᱥᱚᱢᱟᱡᱽ ᱠᱚ ᱜᱩᱞᱟᱢ ᱟᱠᱟᱫᱟ᱾ ᱟᱨ ᱚᱱᱟ ᱜᱩᱞᱟᱢᱤ ᱠᱷᱚᱱ ᱟᱡᱟᱫᱤ ᱞᱟᱹᱜᱤᱫ ᱟᱵᱚ ᱵᱚᱱ ᱞᱟᱹᱲᱦᱟᱹᱭ ᱠᱟᱱᱟ᱾ ᱠᱮᱵᱚᱞ ᱦᱟᱥᱟ ᱵᱷᱟᱥᱟ ᱫᱷᱚᱨᱚᱢ ᱨᱮᱭᱟᱜ ᱞᱟᱹᱲᱦᱟᱹᱭ ᱫᱚ ᱵᱟᱝ, ᱟᱵᱚᱨᱮᱱ ᱦᱚᱲ ᱡᱟᱦᱟᱸ ᱠᱚ ᱜᱩᱞᱟᱢ ᱟᱠᱟᱱᱟ, ᱚᱱᱟ ᱜᱩᱞᱟᱢᱤ ᱠᱷᱚᱱ ᱟᱡᱟᱫᱤ ᱨᱮᱭᱟᱜ ᱦᱚᱸ ᱞᱟᱹᱲᱦᱟᱹᱭ ᱠᱟᱱᱟ᱾ ᱟᱫᱚ ᱚᱱᱟ ᱜᱩᱞᱟᱢᱤ ᱨᱮ ᱡᱟᱦᱟᱸᱭ ᱦᱚᱲ ᱠᱚ ᱱᱤᱛᱚᱜ ᱠᱚ ᱥᱟᱥᱚᱱ ᱠᱟᱱᱟ, ᱜᱩᱞᱟᱢᱤ ᱥᱟᱥᱚᱱ ᱠᱚ ᱪᱟᱞᱟᱣ ᱠᱟᱱᱟ, ᱚᱱᱟ ᱥᱟᱥᱚᱱ ᱨᱮ ᱟᱵᱚ ᱫᱚ ᱦᱟᱛᱷᱟᱣᱲᱟ ᱠᱚ ᱪᱟᱞᱟᱣ ᱠᱟᱱᱟ᱾ ᱟᱫᱚ ᱚᱱᱟᱛᱮ ᱩᱱᱠᱩ ᱫᱚ, ᱱᱩᱠᱩ ᱫᱚᱠᱚ ᱫᱟᱞᱟᱞ ᱠᱟᱱᱟ, ᱱᱩᱠᱩ ᱫᱚᱠᱚ ᱦᱚᱲ ᱵᱟᱹᱲᱤᱡ ᱦᱚᱲ ᱠᱟᱱᱟ ᱠᱚ, ᱱᱩᱠᱩ ᱫᱚ ᱥᱚᱢᱟᱡᱽ ᱵᱟᱹᱲᱤᱡ ᱦᱚᱲ ᱠᱟᱱᱟ ᱠᱚ, ᱱᱚᱝᱠᱟ ᱱᱚᱝᱠᱟᱱᱟᱜ ᱠᱟᱛᱷᱟ ᱤᱫᱤ ᱠᱟᱛᱮ ᱟᱵᱚ ᱥᱚᱢᱟᱡᱽ ᱨᱮ ᱫᱤᱠ ᱵᱷᱨᱟᱱᱛᱤ ᱠᱚ ᱯᱷᱮᱞᱟᱣᱮᱫᱼᱟ᱾ ᱢᱮᱱᱠᱷᱟᱱ ᱱᱚᱣᱟ ᱫᱚ ᱥᱟᱱᱟᱢ ᱮᱲᱮ ᱠᱟᱛᱷᱟ ᱠᱟᱱᱟ᱾ ᱟᱵᱚ ᱛᱤᱦᱤᱧ ᱱᱚᱰᱮ ᱵᱚᱱ ᱧᱮᱞᱚᱜ ᱠᱟᱱᱟ, ᱜᱟᱯᱟ ᱨᱳᱰ ᱨᱮᱦᱚᱸ ᱵᱚᱱ ᱧᱮᱞᱚᱜ ᱠᱟᱱᱟ᱾ ᱟᱵᱚᱣᱟᱜ ᱥᱟᱨᱱᱟ ᱫᱷᱚᱨᱚᱢ ᱠᱳᱰ ᱞᱟᱹᱜᱤᱫ, ᱟᱵᱚᱣᱟᱜ ᱥᱟᱱᱛᱟᱲᱤ ᱵᱷᱟᱥᱟ ᱨᱟᱡᱽ ᱵᱷᱟᱥᱟ ᱵᱮᱱᱟᱣ ᱞᱟᱹᱜᱤᱫ, ᱟᱨᱦᱚᱸ ᱮᱢᱟᱱ ᱮᱢᱟᱱ ᱡᱟᱦᱟᱸ ᱜᱮ ᱟᱵᱚᱣᱟᱜ ᱥᱚᱨᱠᱟᱨ, ᱟᱵᱚᱨᱮᱱ ᱥᱚᱨᱠᱟᱨ, ᱪᱟᱦᱮ ᱠᱮᱱᱫᱨᱚ ᱥᱚᱨᱠᱟᱨ ᱦᱩᱭᱩᱜ, ᱪᱟᱦᱮ ᱨᱟᱡᱽ ᱥᱚᱨᱠᱟᱨ ᱦᱩᱭᱩᱜ, ᱡᱟᱦᱟᱸ ᱥᱚᱨᱠᱟᱨ ᱜᱮ ᱦᱩᱭᱩᱜ, ᱟᱵᱚ ᱩᱱᱤ ᱵᱤᱨᱳᱫᱷ ᱨᱮᱵᱚᱱ ᱞᱟᱹᱲᱦᱟᱹᱭ ᱠᱟᱱᱟ, ᱚᱛ ᱨᱮᱵᱚᱱ ᱟᱬᱜᱚᱱ ᱠᱟᱱᱟ᱾ ᱢᱮᱱᱠᱷᱟᱱ ᱛᱤᱦᱤᱧ ᱡᱟᱦᱟᱸ ᱥᱟᱸᱜᱮ ᱦᱚᱲ ᱡᱟᱦᱟᱸ ᱵᱚᱱ ᱧᱮᱞᱮᱫ ᱠᱚᱣᱟ, ᱢᱮᱱᱟᱜ ᱠᱚᱣᱟ, ᱟᱞᱮ ᱫᱚᱞᱮ ᱡᱩᱢᱤᱫ ᱟᱠᱟᱱᱟ, ᱱᱚᱜᱼᱚ ᱱᱚᱝᱠᱟ ᱛᱤᱦᱤᱧ ᱵᱚᱱ ᱡᱩᱢᱤᱫ ᱟᱠᱟᱱᱟ᱾ ᱱᱚᱝᱠᱟᱱᱟᱜ ᱡᱩᱢᱤᱫ ᱫᱚ ᱦᱟᱨ ᱥᱟᱞ ᱞᱩᱜᱩ ᱵᱩᱨᱩ ᱨᱮ ᱦᱩᱭᱩᱜ ᱠᱟᱱᱟ, ᱟᱭᱳᱫᱷᱭᱟ ᱵᱩᱨᱩ ᱨᱮ ᱦᱩᱭᱩᱜ ᱠᱟᱱᱟ, ᱴᱷᱟᱠᱩᱨ ᱰᱟᱹᱦᱤ ᱨᱮ ᱦᱩᱭᱩᱜ ᱠᱟᱱᱟ, ᱟᱨ ᱦᱟᱨ ᱥᱚᱱᱤᱵᱟᱨ ᱵᱟᱡᱟᱨ ᱯᱮᱴᱣᱟ ᱨᱮ ᱦᱩᱭᱩᱜ ᱠᱟᱱᱟ᱾ ᱡᱟᱦᱟᱸ ᱨᱮ ᱩᱫᱮᱥ ᱵᱟᱝ ᱛᱟᱦᱮᱱᱟ, ᱡᱟᱦᱟᱸ ᱨᱮᱭᱟᱜ ᱨᱚᱱᱱᱤᱛᱤ ᱵᱟᱝ ᱛᱟᱦᱮᱱᱟ, ᱪᱮᱫᱟᱜ ᱡᱩᱢᱤᱫᱚᱜ ᱠᱟᱱᱟ? ᱛᱤᱦᱤᱧ ᱟᱵᱚ ᱚᱱᱟ ᱯᱟᱦᱴᱟ ᱨᱮᱱ ᱦᱚᱲ ᱵᱚᱱ ᱠᱩᱞᱤ ᱠᱚᱣᱟ, ᱟᱯᱮ ᱪᱮᱫᱟᱜ ᱯᱮ ᱡᱩᱢᱤᱫᱚᱜ ᱠᱟᱱᱟ? ᱢᱮᱱᱠᱷᱟᱱ ᱚᱱᱟ ᱨᱮᱭᱟᱜ ᱠᱳᱭ ᱮᱱᱥᱟᱨ ᱜᱮ ᱵᱟᱹᱱᱩᱜᱼᱟ᱾ ᱚᱱᱟ ᱢᱟᱱᱮ ᱫᱚ ᱱᱩᱠᱩ ᱫᱚ ᱡᱩᱢᱤᱫ ᱫᱚ ᱵᱟᱝ ᱠᱟᱱᱟ, ᱱᱚᱣᱟ ᱫᱚ ᱢᱤᱫᱴᱮᱱ ᱩᱱᱠᱩ ᱦᱚᱲᱟᱜ ᱡᱩᱢᱤᱫ ᱠᱟᱱᱟ, ᱡᱟᱦᱟᱸ ᱦᱚᱲ ᱠᱚ ᱫᱤᱠ ᱵᱷᱨᱟᱱᱛᱤ ᱠᱚᱣᱟ᱾ ᱛᱚ ᱟᱵᱚ ᱠᱚᱢ ᱦᱚᱲ ᱦᱩᱭ ᱠᱟᱛᱮ ᱦᱚᱸ ᱠᱟᱹᱢᱤ ᱥᱟᱸᱜᱮ ᱜᱮ ᱛᱟᱵᱚᱱᱟ᱾ ᱚᱱᱟᱛᱮ ᱟᱵᱚ ᱱᱚᱣᱟ ᱢᱚᱱᱮ ᱨᱮ ᱟᱵᱚ ᱵᱚᱱ ᱥᱚᱪ ᱢᱟ ᱠᱤ ᱟᱵᱚ ᱫᱚᱵᱚᱱ ᱠᱚᱢ ᱜᱮᱭᱟ, ᱥᱮ ᱟᱵᱚᱣᱟᱜ ᱪᱮᱫ ᱵᱚᱱ ᱢᱮᱱ ᱫᱟᱲᱮᱭᱟᱜᱼᱟ, ᱢᱟᱱᱮ ᱥᱚᱝᱠᱷᱭᱟ ᱛᱮ ᱟᱵᱚᱣᱟᱜ ᱫᱟᱲᱮ ᱫᱚ ᱵᱟᱠᱚ ᱛᱩᱞᱱᱟ ᱫᱟᱲᱮᱭᱟᱜᱼᱟ᱾ ᱡᱟᱦᱟᱸ ᱥᱟᱹᱨᱤᱭᱟ, ᱢᱤᱫ ᱦᱚᱲᱮ ᱨᱚᱲ ᱨᱮᱦᱚᱸ ᱥᱟᱹᱨᱤ ᱜᱮᱭᱟ, ᱡᱟᱦᱟᱸ ᱜᱟᱞᱟᱛᱟ, ᱚᱱᱟ ᱥᱟᱸᱜᱮ ᱦᱚᱲ ᱠᱚ ᱨᱚᱲ ᱨᱮᱦᱚᱸ ᱜᱟᱞᱟᱛ ᱜᱮᱭᱟ᱾ ᱛᱚ ᱛᱤᱦᱤᱧ ᱡᱟᱦᱟᱸ ᱵᱤᱥᱣ ᱟᱹᱫᱤᱵᱟᱹᱥᱤ ᱫᱤᱵᱚᱥ ᱢᱟᱱᱟᱣ ᱨᱮᱭᱟᱜ ᱠᱟᱛᱷᱟ ᱠᱟᱱᱟ, ᱛᱤᱦᱤᱧ ᱫᱚ ᱟᱵᱚ ᱟᱹᱫᱤᱵᱟᱹᱥᱤ ᱢᱮᱱᱟᱜ ᱠᱚ, ᱱᱚᱣᱟ ᱫᱚ ᱢᱤᱫᱴᱮᱱ ᱰᱮᱵᱷᱞᱚᱯ ᱥᱳᱥᱟᱭᱴᱤ ᱫᱚ ᱵᱟᱝ ᱠᱟᱱᱟ᱾ ᱞᱮᱠᱤᱱ ᱛᱤᱦᱤᱧ ᱟᱵᱚ ᱡᱟᱦᱟᱸ ᱨᱮᱜᱮ ᱵᱤᱥᱣ ᱟᱹᱫᱤᱵᱟᱹᱥᱤ ᱫᱤᱵᱚᱥ ᱵᱚ ᱢᱟᱱᱟᱣᱮᱫᱼᱟ, ᱟᱨ ᱟᱭᱢᱟ ᱡᱟᱭᱜᱟ ᱨᱮᱦᱚᱸ ᱟᱹᱫᱤᱵᱟᱹᱥᱤ ᱫᱤᱵᱚᱥ ᱢᱟᱱᱟᱣ ᱨᱮ ᱢᱮᱥᱟᱣ ᱠᱟᱱᱟ᱾ ᱟᱵᱚ ᱥᱚᱢᱟᱡᱽ ᱨᱮᱱ ᱥᱟᱸᱜᱮ ᱦᱚᱲ ᱱᱚᱜᱼᱚᱭ ᱠᱚ ᱨᱚᱲᱟ, ᱟᱵᱚ ᱫᱚ ᱟᱹᱰᱤ ᱢᱟᱨᱮ ᱡᱩᱜᱽ ᱨᱮᱱ ᱦᱚᱲ, ᱟᱵᱚᱣᱟᱜ ᱥᱚᱢᱟᱡᱽ ᱫᱚ ᱟᱹᱰᱤ ᱠᱮᱴᱮᱡ ᱥᱚᱢᱟᱡᱽ, ᱟᱵᱚᱣᱟᱜ ᱥᱚᱢᱟᱡᱽ ᱫᱚ ᱟᱹᱰᱤ ᱨᱤᱞᱟᱹᱢᱟᱞᱟ ᱥᱚᱢᱟᱡᱽ᱾ ᱢᱤᱫᱴᱮᱱ ᱣᱟᱨᱰ ᱦᱚᱸ ᱱᱚᱝᱠᱟᱱᱟᱜ ᱨᱚᱲ ᱵᱟᱢ ᱟᱸᱡᱚᱢᱟ ᱡᱟᱦᱟᱸ ᱟᱵᱚ ᱥᱚᱢᱟᱡᱽ ᱨᱮ ᱡᱟᱦᱟᱱᱟᱜ ᱥᱤᱠᱟᱭᱚᱛ ᱢᱮᱱᱟᱜᱼᱟ᱾ ᱱᱚᱝᱠᱟ ᱵᱩᱡᱷᱟᱹᱜᱼᱟ ᱟᱵᱚᱣᱟᱜ ᱥᱚᱢᱟᱡᱽ ᱫᱚ ᱢᱟᱱᱮ ᱱᱚᱝᱠᱟᱱ ᱥᱚᱢᱟᱡᱽ ᱠᱟᱱᱟ, ᱟᱵᱚᱣᱟᱜ ᱥᱚᱢᱟᱡᱽ ᱫᱚ ᱪᱮᱫ ᱦᱚᱸ ᱱᱚᱝᱠᱟᱱᱟᱜ ᱵᱟᱹᱲᱤᱡ ᱪᱤᱡᱽ ᱵᱟᱹᱱᱩᱜᱼᱟ᱾ ᱟᱨ ᱥᱟᱱᱟᱢ ᱠᱷᱚᱱ ᱢᱟᱨᱟᱝ ᱵᱷᱩᱞ ᱱᱚᱣᱟ ᱜᱮ, ᱡᱟᱦᱟᱸᱭ ᱦᱚᱲ ᱡᱩᱫᱤ ᱟᱯᱱᱟᱨᱟᱜ ᱫᱳᱥ ᱵᱟᱭ ᱩᱨᱩᱢᱚᱜᱼᱟ, ᱢᱮᱱᱠᱷᱟᱱ ᱩᱱᱤ ᱦᱚᱲ ᱫᱚ ᱵᱮᱥ ᱰᱟᱦᱟᱨ ᱛᱮ ᱪᱤᱠᱟᱹᱛᱮ ᱪᱟᱞᱟᱣ ᱡᱚᱝᱟᱭ? ᱛᱚ ᱛᱮᱦᱮᱧ ᱟᱵᱚ ᱥᱚᱢᱟᱡᱽ ᱨᱮ ᱱᱚᱣᱟ ᱨᱮ ᱟᱹᱰᱤ ᱠᱟᱹᱢᱤ ᱢᱮᱱᱟᱜᱼᱟ ᱠᱤ ᱚᱠᱟᱴᱟᱜ ᱫᱚ ᱵᱮᱥ ᱰᱟᱦᱟᱨ ᱠᱟᱱᱟ, ᱚᱠᱟᱴᱟᱜ ᱫᱚ ᱵᱟᱹᱲᱤᱡ ᱰᱟᱦᱟᱨ ᱠᱟᱱᱟ, ᱱᱚᱣᱟ ᱵᱟᱵᱚᱱ ᱵᱟᱪᱷᱟᱣ ᱫᱟᱲᱮᱭᱟᱜ ᱠᱟᱱᱟ᱾ ᱟᱨ ᱚᱱᱟ ᱵᱟᱝ ᱵᱟᱪᱷᱟᱣ ᱦᱚᱲ ᱫᱚᱠᱚ ᱢᱮᱛᱟ ᱠᱚᱣᱟ ᱨᱩᱲᱤᱵᱟᱫᱤ᱾ ᱨᱩᱲᱤᱵᱟᱫᱤ ᱢᱟᱱᱮ ᱡᱟᱦᱟᱸ ᱜᱮ ᱥᱮᱫᱟᱭ ᱠᱷᱚᱱ ᱦᱮᱡ ᱟᱠᱟᱱᱟ, ᱚᱱᱟ ᱫᱚ ᱵᱮᱥ ᱜᱮᱭᱟ᱾ ᱟᱨ ᱡᱩᱫᱤ ᱚᱱᱟ ᱵᱤᱨᱳᱫᱷ ᱨᱮᱢ ᱨᱚᱲ ᱠᱮᱫᱟ, ᱢᱮᱱᱠᱷᱟᱱ ᱱᱩᱠᱩ ᱫᱚ ᱥᱚᱢᱟᱡᱽ ᱵᱤᱨᱳᱫᱷᱤ ᱠᱟᱱᱟ ᱠᱚ᱾ ᱟᱨ ᱚᱱᱟ ᱨᱮᱭᱟᱜ ᱫᱟᱜ ᱜᱮ ᱟᱵᱚ ᱡᱚᱵᱚᱨᱫᱚᱥᱛᱤ ᱟᱵᱚ ᱴᱷᱮᱱ ᱠᱚ ᱞᱟᱜᱟᱣ ᱨᱮᱭᱟᱜ ᱠᱚ ᱯᱨᱚᱭᱟᱥ ᱮᱫᱟ, ᱢᱮᱱᱠᱷᱟᱱ ᱱᱚᱣᱟ ᱫᱟᱜ ᱫᱚ ᱟᱵᱚ ᱵᱟᱵᱚᱱ ᱟᱴᱠᱟᱣ ᱟᱵᱚᱱᱟ᱾ ᱪᱮᱫᱟᱜ ᱥᱮ ᱡᱟᱦᱟᱸᱭ ᱱᱚᱣᱟ ᱥᱚᱢᱟᱡᱽ ᱨᱮᱱ ᱥᱟᱪᱪᱟ ᱫᱩᱞᱟᱹᱲᱤᱭᱟᱹ ᱠᱟᱱᱟ ᱠᱚ, ᱡᱟᱦᱟᱸᱭ ᱥᱟᱹᱨᱤ ᱟᱠᱚᱣᱟᱜ ᱢᱚᱱᱮᱛᱮ ᱡᱤᱣᱤ ᱞᱚᱜ ᱠᱟᱱᱟ, ᱥᱟᱹᱨᱤ ᱜᱮ ᱱᱚᱣᱟ ᱥᱚᱢᱟᱡᱽ ᱛᱮᱦᱮᱧ ᱟᱫᱚᱜ ᱦᱚᱨ ᱨᱮ ᱢᱮᱱᱟᱜᱼᱟ, ᱩᱱᱤ ᱵᱟᱲᱟᱭ ᱫᱟᱲᱮᱭᱟᱜ ᱠᱟᱱᱟ ᱡᱮ ᱱᱩᱠᱩ ᱥᱟᱪ ᱠᱚ ᱠᱟᱹᱢᱤ ᱠᱟᱱᱟ᱾ ᱛᱚ ᱚᱱᱟ ᱠᱷᱟᱹᱛᱤᱨ ᱟᱵᱚ ᱥᱟᱪ ᱠᱟᱹᱢᱤ ᱨᱮᱱ ᱦᱚᱲ, ᱠᱚᱢ ᱦᱚᱲ ᱛᱟᱦᱮᱸ ᱛᱩᱞᱩᱡ ᱟᱞᱚ ᱵᱚᱱ ᱡᱤᱣᱤ ᱟᱞᱚ ᱵᱚᱱ ᱦᱟᱞᱚᱥ ᱢᱟ᱾ ᱛᱮᱦᱮᱧ ᱟᱵᱚ ᱥᱚᱢᱟᱡᱽ ᱨᱮ ᱱᱚᱣᱟ ᱠᱚ ᱡᱟᱦᱟᱸ ᱡᱤᱱᱤᱥ ᱤᱧ ᱞᱟᱹᱭ ᱠᱮᱜᱼᱟ, ᱢᱟᱱᱮ ᱢᱤᱫᱴᱮᱱ ᱦᱚᱸ ᱱᱚᱝᱠᱟᱱᱟᱜ ᱨᱚᱲ ᱵᱟᱹᱱᱩᱜᱼᱟ ᱡᱮ ᱟᱵᱚᱣᱟᱜ ᱥᱚᱢᱟᱡᱽ ᱨᱮ ᱵᱟᱹᱲᱤᱡᱟᱜ ᱪᱤᱡᱽ ᱢᱮᱱᱟᱜᱼᱟ᱾ ᱨᱚᱲ ᱞᱮᱠᱷᱟᱱ ᱟᱹᱰᱤ ᱜᱟᱱ ᱠᱟᱛᱷᱟ ᱢᱮᱱᱟᱜᱼᱟ, ᱵᱟᱹᱲᱛᱤ ᱠᱟᱛᱷᱟ ᱵᱟᱹᱧ ᱨᱚᱲᱟ, ᱢᱮᱱᱠᱷᱟᱱ ᱱᱤᱱᱟᱹᱜ ᱜᱤᱧ ᱨᱚᱲᱟ, ᱟᱵᱚᱣᱟᱜ ᱥᱚᱢᱟᱡᱽ ᱨᱮ ᱟᱵᱚ ᱜᱮ ᱠᱟᱱᱟ ᱵᱚᱱ ᱢᱤᱫᱴᱮᱱ ᱱᱚᱝᱠᱟᱱ ᱦᱚᱲ, ᱡᱟᱦᱟᱸ ᱥᱚᱢᱟᱡᱽ ᱨᱮᱭᱟᱜ ᱢᱤᱫᱴᱮᱱ ᱠᱨᱤᱴᱤᱥᱤᱡᱚᱢ ᱨᱮᱭᱟᱜ ᱠᱟᱛᱷᱟ ᱵᱚ ᱨᱚᱲᱟ᱾ ᱠᱨᱤᱴᱤᱥᱤᱡᱚᱢ ᱢᱟᱱᱮ ᱟᱞᱳᱪᱚᱱᱟᱭᱮᱫᱟ ᱵᱚ, ᱨᱚᱲᱮᱫᱟ ᱵᱚ, ᱱᱚᱣᱟ ᱫᱚ ᱵᱮᱥ, ᱱᱚᱣᱟ ᱫᱚ ᱵᱟᱹᱲᱤᱡ᱾ ᱢᱮᱱᱠᱷᱟᱱ ᱟᱹᱰᱤ ᱡᱩᱜᱽ ᱡᱩᱜᱽ ᱠᱷᱚᱱ ᱟᱵᱚ ᱥᱚᱢᱟᱡᱽ ᱨᱮᱫᱚ ᱱᱚᱝᱠᱟᱱᱟᱜ ᱠᱟᱛᱷᱟ ᱛᱤᱥ ᱦᱚᱸ ᱵᱟᱝ ᱨᱚᱲ ᱟᱠᱟᱱᱟ ᱠᱤ ᱱᱚᱣᱟ ᱫᱚ ᱵᱟᱹᱲᱤᱡᱼᱟ᱾ ᱠᱷᱟᱹᱞᱤ ᱱᱚᱣᱟ ᱜᱮ ᱨᱚᱲ ᱟᱠᱟᱱᱟ, ᱟᱵᱚᱣᱟᱜ ᱥᱚᱢᱟᱡᱽ ᱫᱚ ᱟᱹᱰᱤ ᱨᱤᱞᱟᱹᱢᱟᱞᱟ, ᱟᱵᱚᱣᱟᱜ ᱥᱚᱢᱟᱡᱽ ᱫᱚ ᱥᱮᱫᱟᱭ ᱡᱩᱜᱽ ᱡᱩᱜᱽ ᱠᱷᱚᱱ ᱱᱤᱛ ᱦᱟᱹᱵᱤᱡ ᱱᱚᱜᱼᱚᱭ ᱡᱤᱣᱮᱫ ᱢᱮᱱᱟᱜ ᱜᱮᱭᱟ᱾ ᱟᱫᱚ ᱡᱤᱣᱮᱫ ᱢᱮᱱᱟᱜ ᱜᱮᱭᱟ, ᱢᱮᱱᱠᱷᱟᱱ ᱜᱚᱡ ᱪᱟᱵᱟᱭᱮᱱᱟ ᱪᱤᱠᱟᱹᱛᱮ? ᱢᱟᱱᱮ ᱱᱤᱱᱟᱹᱜ ᱜᱟᱱ ᱵᱟᱧᱪᱟᱣ ᱟᱠᱟᱱᱟ, ᱚᱱᱟ ᱨᱮᱜᱮ ᱠᱷᱩᱥᱤ ᱵᱚᱱ ᱢᱟᱱᱟᱣ ᱠᱟᱱᱟ ᱛᱮᱦᱮᱧ ᱵᱤᱥᱣ ᱟᱹᱫᱤᱵᱟᱹᱥᱤ ᱫᱤᱵᱚᱥ ᱨᱮ᱾ ᱱᱚᱣᱟ ᱜᱮ ᱥᱟᱹᱨᱤ ᱠᱟᱛᱷᱟ᱾ ᱢᱮᱱᱠᱷᱟᱱ ᱛᱮᱦᱮᱧ ᱱᱚᱣᱟ ᱠᱮᱣᱚᱞ ᱟᱨ ᱠᱮᱣᱚᱞ ᱱᱚᱣᱟ ᱵᱤᱥᱣ ᱟᱹᱫᱤᱵᱟᱹᱥᱤ ᱫᱤᱵᱚᱥ ᱨᱮᱜᱮ ᱦᱚᱲ ᱠᱚ ᱩᱫᱩᱜᱚᱜ ᱠᱟᱱᱟ, ᱤᱧ ᱫᱚᱧ ᱡᱤᱱᱫᱟᱹ ᱜᱮᱭᱟ, ᱢᱟᱱᱮ ᱤᱧ ᱫᱚ ᱜᱚᱡ ᱨᱮᱭᱟᱜ ᱥᱟᱨᱴᱤᱯᱷᱤᱠᱮᱴ ᱫᱚ ᱟᱞᱚᱯᱮ ᱮᱢᱟᱹᱧᱟ᱾ ᱛᱮᱦᱮᱧ ᱫᱚ ᱡᱤᱱᱫᱟ ᱢᱮᱱᱟᱜ ᱚᱱᱟ ᱨᱮᱭᱟᱜ ᱥᱟᱨᱴᱤᱯᱷᱤᱠᱮᱴ ᱜᱚᱴᱟ ᱫᱩᱱᱤᱭᱟᱹ ᱠᱚ ᱩᱫᱩᱜ ᱠᱟᱱᱟ ᱠᱤ ᱟᱹᱫᱤᱵᱟᱹᱥᱤ ᱦᱟᱢ ᱞᱳᱜ ᱟᱵᱷᱤ ᱵᱷᱤ ᱡᱤᱱᱫᱟ ᱦᱮᱸ᱾ ᱢᱮᱱᱠᱷᱟᱱ ᱛᱮᱦᱮᱧ ᱟᱵᱚ ᱵᱚᱱ ᱧᱮᱞ ᱢᱟ, ᱟᱵᱚᱣᱟᱜ ᱫᱷᱚᱨᱚᱢ ᱪᱮᱫ ᱫᱷᱚᱨᱚᱢ ᱛᱟᱵᱚᱱ? ᱛᱮᱦᱮᱧ ᱟᱹᱛᱩ ᱚᱲᱟᱜ ᱨᱮ ᱦᱚᱲ ᱵᱟᱠᱚ ᱵᱟᱲᱟᱭᱟ᱾ ᱟᱵᱚᱣᱟᱜ ᱵᱷᱟᱥᱟ ᱛᱮ ᱚᱞ ᱯᱟᱲᱦᱟᱣ ᱵᱟᱝ ᱦᱩᱭᱩᱜ ᱠᱟᱱᱟ᱾ ᱪᱮᱫ ᱞᱮᱠᱟᱱ ᱵᱷᱟᱥᱟ ᱥᱚᱝᱥᱠᱨᱤᱛᱤ ᱵᱟᱧᱪᱟᱣ? ᱡᱩᱫᱤ ᱟᱢᱟᱜ ᱵᱷᱟᱥᱟ ᱜᱮ ᱵᱟᱝ ᱛᱟᱦᱮᱱᱟ, ᱢᱮᱱᱠᱷᱟᱱ ᱥᱚᱝᱥᱠᱨᱤᱛᱤ ᱵᱟᱧᱪᱟᱜᱼᱟ? ᱟᱨ ᱟᱢᱟᱜ ᱵᱷᱟᱥᱟ ᱨᱮᱭᱟᱜ ᱨᱟᱡᱽ ᱨᱮ ᱢᱟᱱᱭᱟᱣ ᱵᱟᱝ ᱛᱟᱦᱮᱱᱟ, ᱢᱮᱱᱠᱷᱟᱱ ᱟᱢᱟᱜ ᱵᱷᱟᱥᱟ ᱵᱟᱧᱪᱟᱜᱼᱟ? ᱵᱟᱝ ᱵᱟᱧᱪᱟᱜᱼᱟ᱾ ᱟᱵᱚ ᱛᱮᱦᱮᱧ ᱠᱟᱹᱴᱤᱡ ᱜᱤᱫᱽᱨᱟᱹ ᱠᱷᱚᱱ ᱤᱧ ᱨᱮᱱ ᱜᱤᱫᱽᱨᱟᱹ ᱦᱚᱸ ᱦᱤᱱᱫᱤ ᱛᱮ ᱨᱚᱲ ᱪᱮᱫ ᱟᱠᱚ ᱠᱟᱱᱟ᱾ ᱠᱟᱨᱚᱱ ᱠᱟᱱᱟ, ᱪᱟᱞᱟᱜ ᱟᱢ ᱥᱠᱩᱞ ᱠᱚᱞᱮᱡᱽ ᱨᱮ, ᱛᱚ ᱚᱸᱰᱮ ᱢᱟ ᱦᱚᱲ ᱛᱮ ᱵᱟᱠᱚ ᱯᱟᱲᱦᱟᱣ ᱠᱟᱱᱟ᱾ ᱚᱱᱟᱛᱮ ᱤᱧ ᱦᱚᱸᱧ ᱯᱨᱚᱭᱟᱥ ᱮᱫᱟ, ᱤᱧ ᱨᱮᱱ ᱜᱤᱫᱽᱨᱟᱹ ᱠᱟᱹᱴᱤᱡ ᱠᱷᱚᱱ ᱜᱮ ᱦᱤᱱᱫᱤ ᱛᱮᱧ ᱪᱮᱫ ᱟᱭᱟ᱾ ᱤᱧ ᱦᱚᱸ ᱟᱨᱚᱧ ᱯᱨᱚᱭᱟᱥ ᱮᱫᱟ, ᱵᱟᱝ, ᱤᱝᱞᱤᱥ ᱛᱮᱧ ᱪᱮᱫ ᱟᱭᱟ᱾ ᱪᱮᱫᱟᱜ? ᱪᱮᱫᱟᱜ ᱥᱮ ᱥᱠᱩᱞ ᱠᱚᱞᱮᱡᱽ ᱨᱮᱭᱟᱜ ᱥᱤᱥᱴᱮᱢ ᱠᱟᱱᱟ ᱠᱤ ᱦᱤᱱᱫᱤ ᱟᱨ ᱤᱝᱞᱤᱥ ᱛᱮᱠᱚ ᱯᱟᱲᱦᱟᱜᱼᱟ᱾ ᱢᱮᱱᱠᱷᱟᱱ ᱛᱮᱦᱮᱧ ᱵᱷᱟᱥᱟ ᱛᱮᱜᱮ ᱟᱹᱰᱤ ᱜᱟᱱ ᱜᱮᱭᱟᱱ ᱟᱨᱡᱟᱜ ᱠᱟᱱᱟ᱾ ᱪᱟᱦᱮ ᱟᱢ ᱤᱧᱡᱤᱱᱤᱭᱟᱨ ᱮᱢ ᱵᱟᱱᱟᱜ, ᱪᱟᱦᱮ ᱟᱹᱰᱤ ᱢᱟᱨᱟᱝ ᱥᱟᱭᱮᱱᱴᱤᱥᱴ ᱮᱢ ᱵᱟᱱᱟᱜ, ᱛᱚ ᱵᱷᱟᱥᱟ ᱱᱤᱱᱟᱹᱜ ᱢᱟᱨᱟᱝ ᱡᱤᱱᱤᱥ ᱠᱟᱱᱟ ᱠᱤ ᱟᱢ ᱞᱟᱦᱟ ᱥᱮᱫ ᱤᱫᱤ ᱫᱟᱲᱮᱭᱟᱢᱟ᱾ ᱢᱮᱱᱠᱷᱟᱱ ᱛᱮᱦᱮᱧ ᱟᱵᱚ ᱵᱷᱟᱥᱟ ᱨᱮᱭᱟᱜ ᱢᱚᱦᱚᱛ ᱵᱟᱝ ᱵᱩᱡᱷᱟᱹᱣ ᱠᱟᱛᱮ ᱛᱮᱦᱮᱧ ᱟᱫᱚᱜ ᱦᱚᱨ ᱨᱮᱵᱚᱱ ᱢᱚᱦᱰᱟᱣ ᱟᱠᱟᱱᱟ᱾ ᱱᱚᱣᱟ ᱡᱟᱦᱟᱸ ᱟᱫᱚᱜ ᱦᱚᱨ ᱛᱮᱦᱮᱧ ᱤᱧ ᱢᱮᱱᱮᱫᱼᱟ, ᱠᱮᱵᱚᱞ ᱟᱵᱚ ᱱᱚᱰᱮ ᱢᱮᱱᱟᱜ ᱵᱚᱱᱟ ᱱᱤᱭᱟᱹ ᱥᱩᱢᱩᱝ ᱜᱮ ᱡᱟᱦᱟᱸ ᱯᱟᱪᱷᱮ ᱡᱟᱦᱟᱸᱭ ᱵᱚᱱ ᱨᱚᱲᱮᱫ ᱠᱟᱱᱟ, ᱟᱨ ᱤᱧ ᱦᱚᱸ ᱯᱟᱪᱷᱮᱧ ᱨᱚᱲᱮᱫᱼᱟ, ᱱᱤᱛᱚᱜ ᱵᱚᱱ ᱨᱚᱲ ᱠᱟᱱᱟ, ᱢᱮᱱᱠᱷᱟᱱ ᱟᱨ ᱱᱚᱝᱠᱟ ᱵᱤᱥᱣ ᱟᱹᱫᱤᱵᱟᱹᱥᱤ ᱫᱤᱵᱚᱥ ᱨᱮᱫᱚ ᱵᱟᱢ ᱟᱸᱡᱚᱢ ᱫᱟᱲᱮᱭᱟᱜᱼᱟ᱾ ᱟᱵᱚᱣᱟᱜ ᱥᱚᱢᱟᱡᱽ ᱫᱚ ᱨᱤᱞᱟᱹᱢᱟᱞᱟ ᱜᱮᱭᱟ᱾ ᱱᱚᱣᱟ ᱟᱵᱚᱣᱟᱜ ᱟᱹᱰᱤ ᱢᱟᱨᱟᱝ ᱠᱚᱢᱡᱩᱨᱤ᱾ ᱛᱚ ᱟᱵᱚᱣᱟᱜ ᱵᱷᱟᱥᱟ ᱛᱮ ᱡᱩᱫᱤ ᱚᱞ ᱯᱟᱲᱦᱟᱣ ᱵᱟᱝ ᱦᱩᱭᱩᱜᱼᱟ, ᱢᱮᱱᱠᱷᱟᱱ ᱵᱷᱟᱥᱟ ᱵᱟᱝ ᱛᱟᱦᱮᱱᱟ᱾ ᱛᱮᱦᱮᱧ ᱥᱳᱱᱟ ᱞᱮᱠᱟᱱ ᱡᱷᱟᱲᱠᱷᱚᱸᱰ ᱫᱤᱥᱚᱢ ᱟᱵᱚ ᱵᱚᱱ ᱧᱟᱢ ᱠᱮᱜᱼᱟ᱾ ᱟᱵᱚᱣᱟᱜ ᱫᱤᱥᱚᱢ ᱫᱚ ᱨᱟᱡᱽ ᱞᱮ ᱨᱟᱡᱽ ᱵᱷᱟᱥᱟ ᱛᱟᱦᱮᱱᱟ, ᱵᱟᱝᱜᱟᱞ ᱨᱮ ᱵᱟᱝᱜᱟᱞᱤ, ᱩᱲᱤᱥᱥᱟ ᱨᱮ ᱩᱲᱤᱭᱟ, ᱯᱟᱧᱡᱟᱵ ᱨᱮ ᱯᱟᱧᱡᱟᱵᱤ᱾ ᱚᱸᱰᱮᱱᱟᱜ ᱤᱭᱩᱱᱤᱵᱷᱟᱨᱥᱤᱴᱤ ᱠᱚᱨᱮ ᱥᱮ ᱚᱸᱰᱮᱱᱟᱜ ᱨᱟᱡᱽ ᱠᱟᱡᱽ ᱵᱷᱟᱥᱟ ᱨᱮ, ᱱᱚᱠᱨᱤ ᱨᱮ, ᱥᱟᱱᱟᱢ ᱞᱮᱠᱟᱱᱟᱜ ᱯᱚᱨᱤᱠᱷᱟ ᱨᱮ ᱚᱸᱰᱮᱱᱟᱜ ᱵᱷᱟᱥᱟ ᱛᱮᱠᱚ ᱯᱨᱚᱛᱤᱭᱳᱜᱤ ᱯᱚᱨᱤᱠᱷᱟ ᱠᱚ ᱦᱟᱛᱟᱣ ᱠᱚᱣᱟ ᱟᱨ ᱱᱚᱠᱨᱤ ᱠᱚ ᱧᱟᱢᱟ᱾ ᱢᱮᱱᱠᱷᱟᱱ ᱟᱵᱚ ᱚᱱᱛᱮᱱᱟᱜ ᱪᱤᱡᱽ ᱱᱚᱰᱮ ᱡᱷᱟᱲᱠᱷᱚᱸᱰ ᱨᱮ ᱦᱩᱭ ᱫᱟᱲᱮ ᱠᱚᱜᱼᱟ᱾ ᱛᱮᱦᱮᱧ ᱟᱵᱚᱨᱮᱱ ᱦᱚᱲ ᱵᱤᱥᱣ ᱟᱹᱫᱤᱵᱟᱹᱥᱤ ᱫᱤᱵᱚᱥ ᱨᱮ ᱱᱚᱣᱟ ᱠᱚ ᱨᱚᱲᱟ, आदिवासी भाषा संस्कृति को बचाना है, लेकिन बचाना है तो पहले राज में राजभाषा के रूप में ᱟᱵᱚᱣᱟᱜ ᱵᱷᱟᱥᱟ, संताली भाषा को स्थापित करना होगा। और यदि स्थापित नहीं होगा, तो एक ना एक दिन ऐसा समय आएगा जो मेरा बच्चा सिर्फ और सिर्फ हिंदी बोलेगा और अंग्रेजी बोलेगा, बाकी संताली भाषा ᱚᱠᱚᱭ ᱦᱚᱸ ᱨᱚᱲ ᱞᱟᱹᱜᱤᱫ ᱵᱟᱠᱚ ᱤᱭᱟᱹ᱾ ᱱᱚᱣᱟ ᱫᱚ ᱵᱮᱠᱟᱨ ᱵᱷᱟᱥᱟ ᱦᱩᱭᱩᱜᱼᱟ᱾ ᱟᱨ ᱱᱤᱛ ᱦᱚᱸ ᱪᱮᱫ ᱵᱚᱱ ᱢᱮᱱᱟ, ᱵᱮᱠᱟᱨ ᱛᱮ ᱪᱮᱫ ᱦᱚᱲ ᱨᱚᱲ ᱠᱟᱛᱮ ᱪᱮᱫ ᱧᱟᱢᱟ? ᱞᱮᱠᱤᱱ ᱯᱨᱚᱭᱟᱥ ᱟᱵᱚᱣᱟᱜ ᱢᱮᱱᱟᱜᱼᱟ, ᱟᱨ ᱢᱤᱫ ᱫᱤᱱ ᱵᱟᱝ ᱢᱤᱫ ᱫᱤᱱ ᱱᱚᱣᱟ ᱠᱩᱠᱢᱩ ᱟᱵᱚᱣᱟᱜ ᱥᱟᱹᱨᱤᱜ ᱜᱮᱭᱟ᱾ ᱪᱮᱫᱟᱜ ᱥᱮ ᱟᱵᱚ ᱞᱟᱹᱲᱦᱟᱹᱭ ᱨᱮᱵᱚᱱ ᱟᱬᱜᱚ ᱟᱠᱟᱱᱟ, ᱟᱨ ᱟᱵᱚᱣᱟᱜ ᱵᱷᱟᱥᱟ ᱟᱵᱚ ᱞᱟᱹᱲᱦᱟᱹᱭ ᱠᱟᱛᱮ ᱨᱟᱡᱽ ᱵᱷᱟᱥᱟ ᱵᱮᱱᱟᱣ ᱠᱟᱛᱮ ᱟᱵᱚᱣᱟᱜ ᱵᱷᱟᱥᱟ ᱥᱟᱝᱥᱠᱨᱤᱛᱤ ᱵᱟᱧᱪᱟᱣ ᱨᱮ ᱟᱵᱚ ᱭᱳᱜᱽᱫᱟᱱ ᱵᱚᱱ ᱮᱢᱟ ᱟᱨ ᱢᱤᱫᱴᱮᱱ ᱟᱵᱚᱣᱟᱜ ᱡᱤᱵᱚᱱ ᱡᱟᱦᱟᱸ ᱢᱮᱱᱟᱜᱼᱟ, ᱱᱚᱣᱟ ᱡᱤᱵᱚᱱ ᱵᱚᱱ ᱥᱟᱨᱛᱷᱟᱠᱟ᱾ ᱡᱩᱫᱤ ᱱᱚᱣᱟ ᱪᱟᱸᱫᱚ ᱵᱚᱸᱜᱟ ᱡᱚᱱᱚᱢ ᱮ ᱮᱢ ᱠᱟᱜ ᱵᱚᱱᱟ, ᱢᱮᱱᱠᱷᱟᱱ ᱞᱟᱹᱲᱦᱟᱹᱭ ᱠᱟᱛᱮ ᱟᱵᱚᱣᱟᱜ ᱵᱷᱟᱥᱟ ᱞᱟᱹᱜᱤᱫ, ᱟᱵᱚᱣᱟᱜ ᱥᱟᱝᱥᱠᱨᱤᱛᱤ ᱞᱟᱹᱜᱤᱫ ᱟᱵᱚ ᱵᱚᱱ ᱞᱟᱹᱲᱦᱟᱹᱭ ᱢᱟ᱾ ᱥᱤᱨᱤᱯ ᱱᱚᱣᱟ ᱵᱤᱥᱥᱚ ᱟᱹᱫᱤᱵᱟᱹᱥᱤ ᱫᱤᱵᱚᱥ ᱨᱮ ᱩᱫᱩᱜ ᱞᱟᱹᱜᱤᱫ ᱫᱚ ᱵᱟᱝ᱾ ᱛᱮᱦᱮᱧ ᱤᱧ ᱵᱟᱹᱧ ᱫᱷᱩᱛᱤ ᱠᱟᱱᱟ, ᱫᱷᱩᱛᱤ ᱜᱮ ᱢᱚᱛᱞᱚᱵ ᱵᱟᱹᱱᱩᱜ ᱛᱤᱧᱟ᱾ ᱟᱨᱮ ᱟᱢ ᱫᱷᱩᱛᱤ ᱠᱟᱛᱮ ᱦᱤᱡᱩᱜ ᱢᱮ, ᱪᱟᱦᱮ ᱯᱮᱱᱴ ᱠᱟᱛᱮ ᱡᱟᱦᱟᱸ ᱞᱮᱠᱟ ᱠᱟᱛᱮ ᱦᱤᱡᱩᱜ, ᱟᱢ ᱵᱷᱟᱥᱟ ᱞᱟᱹᱜᱤᱫ ᱟᱜᱟᱨ ᱵᱟᱢ ᱞᱟᱹᱲᱦᱟᱹᱭ ᱠᱟᱱᱟ, ᱢᱮᱱᱠᱷᱟᱱ ᱠᱳᱭ ᱢᱚᱛᱞᱚᱵ ᱵᱟᱹᱱᱩᱜᱼᱟ᱾ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱠᱟᱛᱮ ᱟᱢ ᱵᱚᱦᱩᱛ ᱵᱟᱲᱟ ᱠᱟᱹᱢᱤ ᱠᱮᱫᱟ, ᱱᱚᱣᱟ ᱫᱚ ᱠᱳᱭ ᱟᱢ ᱥᱟᱨᱛᱷᱚᱠ ᱠᱟᱹᱢᱤ ᱵᱟᱝ ᱦᱩᱭ ᱞᱮᱱ ᱛᱟᱢᱟ᱾ ᱛᱚ ᱛᱮᱦᱮᱧ ᱟᱵᱚᱨᱮᱱ ᱦᱚᱲ ᱮᱲᱮ ᱮᱲᱮ ᱠᱟᱹᱢᱤ ᱨᱮ ᱢᱮᱱᱟᱜ ᱠᱚᱣᱟ᱾ ᱵᱤᱥᱥᱚ ᱟᱹᱫᱤᱵᱟᱹᱥᱤ ᱫᱤᱵᱚᱥ ᱨᱮ ᱫᱷᱩᱛᱤ ᱨᱮᱱᱟᱜ, ᱫᱟᱲᱦᱤ ᱨᱮᱱᱟᱜ, ᱟᱨ ᱢᱮᱱᱟ ᱤᱧ ᱫᱚ ᱥᱚᱢᱟᱡᱽ ᱨᱮᱱ ᱥᱚᱵᱥᱮ ᱵᱟᱲᱟ, ᱢᱟᱱᱮ ᱪᱮᱫ ᱠᱟᱹᱱᱟᱹᱧ, ᱢᱟᱱᱮ ᱤᱧ ᱫᱚ ᱥᱚᱢᱟᱡᱽ ᱫᱩᱞᱟᱹᱲᱤᱭᱟᱹ ᱠᱟᱹᱱᱟᱹᱧ᱾ ᱚᱱᱛᱮ ᱞᱩᱜᱩᱵᱩᱨᱩ ᱜᱷᱟᱱᱴᱟ ᱵᱟᱲᱮ ᱪᱟᱞᱟᱣ ᱠᱤ 5 ᱢᱤᱱᱤᱴ, 20 ᱢᱤᱱᱤᱴ ᱵᱷᱟᱥᱚᱱ ᱮᱢᱟ, ᱟᱨ ᱡᱟᱢᱤᱱ ᱨᱮᱫᱚ ᱪᱮᱫ ᱦᱚᱸ ᱵᱟᱝ᱾ ᱛᱚ ᱨᱚᱲ ᱛᱮ ᱦᱩᱭᱩᱜᱼᱟ ᱥᱮ ᱠᱟᱹᱢᱤ ᱛᱮ ᱦᱩᱭᱩᱜᱼᱟ? ᱛᱚ ᱛᱮᱦᱮᱧ ᱟᱵᱚ ᱨᱮᱱ ᱠᱟᱹᱢᱤ ᱦᱚᱲ ᱠᱟᱱᱟ ᱵᱚᱱ᱾ ᱡᱟᱦᱟᱸ ᱡᱩᱢᱤᱫ ᱠᱚ ᱞᱟᱹᱭᱟ, ᱛᱮᱦᱮᱧ ᱦᱟᱱᱟ ᱯᱟᱨᱴᱤ ᱱᱚᱣᱟ ᱯᱟᱨᱴᱤ ᱦᱚᱲ ᱠᱚ ᱡᱩᱢᱤᱫ ᱠᱟᱱᱟ, ᱱᱚᱣᱟ ᱢᱟ ᱟᱹᱰᱤ ᱵᱮᱥ ᱠᱟᱛᱷᱟ᱾ ᱪᱮᱫᱟᱜ ᱥᱮ ᱟᱵᱚ ᱟᱹᱫᱤᱵᱟᱹᱥᱤ ᱡᱟᱦᱟᱸ ᱟᱹᱫᱤᱵᱟᱹᱥᱤᱭᱟᱜ ᱨᱮᱭᱟᱜ ᱠᱟᱛᱷᱟ ᱠᱟᱱᱟ, ᱱᱚᱣᱟ ᱫᱚ ᱯᱟᱨᱴᱤ ᱠᱷᱚᱱ ᱦᱚᱸ ᱩᱯᱚᱨ ᱜᱮᱭᱟ᱾ ᱟᱢ ᱚᱠᱟ ᱯᱟᱨᱴᱤ ᱨᱮ ᱢᱮᱱᱟᱢᱟ ᱵᱟᱹᱱᱩᱢᱟ, ᱚᱱᱟ ᱨᱮ ᱠᱳᱭ ᱢᱚᱛᱞᱚᱵ ᱵᱟᱹᱱᱩᱜᱼᱟ᱾ ᱡᱩᱫᱤ ᱟᱢᱟᱜ ᱵᱷᱟᱥᱟ ᱪᱟᱦᱮ ᱟᱢᱟᱜ ᱡᱟᱹᱛᱤ ᱨᱮᱭᱟᱜ, ᱟᱢᱟᱜ ᱥᱚᱢᱟᱡᱽ ᱨᱮ ᱡᱩᱫᱤ ᱡᱟᱹᱱᱢᱤ ᱠᱟᱛᱷᱟ ᱠᱟᱱᱟ, ᱮᱱᱠᱷᱟᱱ ᱡᱟᱦᱟᱸ ᱯᱟᱨᱴᱤ ᱨᱮᱜᱮ ᱛᱟᱦᱮᱱ ᱢᱮ, ᱟᱢ ᱫᱚ ᱨᱚᱲ ᱢᱮ ᱡᱟᱹᱨᱩᱲ, ᱛᱚᱵᱮ ᱜᱮ ᱟᱢ ᱫᱚ ᱥᱚᱢᱟᱡᱽ ᱫᱩᱞᱟᱹᱲᱤᱭᱟᱹ ᱦᱩᱭᱩᱜᱼᱟ᱾ ᱢᱮᱱᱠᱷᱟᱱ ᱚᱱᱟ ᱡᱟᱭᱜᱟ ᱨᱮ ᱡᱟᱦᱟᱸ ᱡᱩᱢᱤᱫ ᱠᱚ ᱞᱟᱹᱭᱚᱜ ᱠᱟᱱᱟ ᱥᱮ ᱡᱩᱢᱤᱫ ᱠᱚ ᱞᱟᱹᱭᱚᱜ ᱠᱟᱱᱟ, ᱚᱱᱟ ᱡᱟᱭᱜᱟ ᱨᱮ ᱱᱚᱣᱟ ᱦᱟᱥᱟ ᱵᱷᱟᱥᱟ ᱫᱷᱚᱨᱚᱢ ᱵᱟᱧᱪᱟᱣ ᱨᱮᱭᱟᱜ ᱠᱟᱛᱷᱟ ᱵᱟᱝ ᱠᱚ ᱨᱚᱲ ᱫᱟᱲᱮᱭᱟᱜᱼᱟ᱾ ᱟᱫᱚ ᱩᱱᱠᱩ ᱫᱚ ᱪᱮᱫ ᱵᱚᱱ ᱢᱮᱛᱟ ᱠᱚᱣᱟ? ᱛᱚ ᱚᱱᱟ ᱤᱭᱟᱹᱛᱮ ᱟᱵᱚ ᱠᱚ ᱩᱨᱩᱢ ᱠᱚᱢᱟ ᱠᱤ ᱵᱮᱥ ᱟᱨ ᱵᱟᱹᱲᱤᱡ ᱦᱚᱲ ᱚᱠᱚᱭ, ᱟᱨ ᱟᱵᱚ ᱥᱚᱢᱟᱡᱽ ᱨᱮ ᱟᱵᱚ ᱩᱨᱩᱢᱟ ᱠᱤ ᱵᱮᱥ, ᱥᱚᱢᱟᱡᱽ ᱨᱮᱭᱟᱜ ᱵᱮᱥ ᱫᱚ ᱪᱮᱫ ᱠᱟᱱᱟ, ᱥᱚᱢᱟᱡᱽ ᱨᱮᱭᱟᱜ ᱵᱟᱹᱲᱤᱡ ᱫᱚ ᱪᱮᱫ ᱠᱟᱱᱟ᱾ ᱡᱩᱫᱤ ᱟᱵᱚ ᱵᱟᱵᱚᱱ ᱵᱟᱪᱷᱟᱣᱟ, ᱢᱮᱱᱠᱷᱟᱱ ᱛᱤᱥ ᱨᱮᱦᱚᱸ ᱞᱟᱦᱟ ᱥᱮᱫ ᱵᱟᱵᱚᱱ ᱪᱟᱞᱟᱜᱼᱟ᱾ ᱟᱵᱚ ᱢᱮᱱᱟ ᱥᱮᱫᱟᱭ ᱠᱷᱚᱱ ᱱᱚᱝᱠᱟ ᱜᱮ, ᱥᱮ ᱟᱵᱚᱣᱟᱜ ᱥᱚᱢᱟᱡᱽ ᱫᱚ ᱨᱤᱞᱟᱹ ᱢᱟᱞᱟ ᱜᱮᱭᱟ᱾ ᱱᱚᱣᱟ ᱟᱹᱰᱤ ᱢᱟᱨᱟᱝ ᱵᱤᱢᱟᱨᱤ ᱠᱟᱱᱟ ᱟᱵᱚᱣᱟᱜ ᱥᱚᱢᱟᱡᱽ ᱨᱮᱭᱟᱜ ᱥᱚᱪ, ᱨᱩᱲᱤᱵᱟᱫᱤ ᱥᱚᱪ᱾ ᱛᱚ ᱛᱤᱦᱤᱧ ᱟᱵᱚ ᱨᱩᱲᱤᱵᱟᱫᱤ ᱥᱚᱪ ᱠᱷᱚᱱ ᱵᱟᱦᱨᱮ ᱚᱰᱚᱠ ᱨᱮᱭᱟᱜ ᱫᱚᱨᱠᱟᱨ ᱠᱟᱱ ᱛᱟᱵᱚᱱᱟ ᱠᱤ ᱟᱵᱚᱣᱟᱜ ᱥᱚᱢᱟᱡᱽ ᱨᱮ ᱡᱟᱦᱟᱱᱟᱜ ᱢᱮᱱᱟᱜᱼᱟ ᱡᱩᱫᱤ ᱵᱮᱥᱟᱜ ᱠᱷᱟᱱ ᱵᱚᱱ ᱫᱚᱦᱚᱭ ᱢᱟ, ᱵᱟᱹᱲᱤᱡᱟᱜ ᱢᱮᱱᱟᱜ ᱠᱷᱟᱱ ᱚᱱᱟ ᱵᱚᱱ ᱪᱟᱯᱟᱫ ᱜᱤᱰᱤ ᱠᱟᱜ ᱢᱟ᱾ ᱛᱚᱵᱮ ᱜᱮ ᱟᱵᱚ ᱥᱚᱢᱟᱡᱽ ᱠᱷᱚᱱ ᱵᱟᱹᱭ ᱵᱟᱹᱭ ᱛᱮ ᱪᱮᱛᱟᱱ ᱠᱚ ᱨᱟᱠᱟᱵᱚᱜᱼᱟ᱾ ᱠᱷᱟᱱ ᱱᱚᱣᱟ ᱫᱚ ᱱᱤᱥᱪᱤᱛ ᱜᱮᱭᱟ ᱠᱤ ᱟᱹᱫᱤᱵᱟᱹᱥᱤ ᱫᱚᱵᱚᱱ ᱟᱫ ᱮᱱᱟ ᱥᱮᱵᱚᱱ ᱟᱫ ᱩᱛᱟᱹᱨ ᱟᱠᱟᱱᱟ᱾ ᱱᱤᱛᱚᱜ ᱫᱚ ᱥᱟᱦᱮᱫ ᱛᱮ ᱢᱮᱱᱟᱜᱼᱟ᱾ ᱡᱩᱫᱤ ᱟᱵᱚ ᱵᱟᱵᱚᱱ ᱢᱮᱫ ᱞᱩᱛᱩᱨᱟᱫᱟ ᱱᱚᱣᱟ ᱪᱮᱛᱟᱱ ᱨᱮ, ᱮᱱᱠᱷᱟᱱ ᱟᱵᱚᱣᱟᱜ ᱥᱚᱢᱟᱡᱽ ᱟᱫᱚᱜ ᱜᱮᱭᱟ᱾ ᱟᱵᱚ ᱜᱮ ᱢᱮᱱᱟᱜ ᱵᱚᱱᱟ ᱞᱟᱹᱲᱦᱟᱹᱭ ᱨᱮ, ᱟᱹᱫᱤᱵᱟᱹᱥᱤ ᱥᱮᱸᱜᱮᱞ ᱚᱵᱷᱤᱭᱟᱱ ᱜᱮ ᱢᱮᱱᱟᱜ ᱵᱚᱱᱟ ᱞᱟᱹᱲᱦᱟᱹᱭ ᱨᱮ᱾ ᱟᱨ ᱡᱩᱫᱤ ᱟᱵᱚ ᱦᱚᱸ ᱠᱟᱹᱢᱤ ᱨᱮ ᱵᱚᱱ ᱰᱷᱤᱞ ᱠᱮᱫᱟ, ᱮᱱᱠᱷᱟᱱ ᱱᱚᱣᱟ ᱫᱚ ᱵᱩᱡᱷᱟᱹᱣ ᱢᱮ, ᱟᱵᱚᱣᱟᱜ ᱱᱚᱣᱟ ᱥᱚᱱᱟ ᱫᱤᱥᱚᱢ ᱡᱷᱟᱲᱠᱷᱚᱸᱰ ᱫᱤᱥᱚᱢ ᱦᱚᱸ ᱪᱟᱵᱟᱜᱼᱟ, ᱟᱨ ᱟᱵᱚᱣᱟᱜ ᱥᱚᱢᱟᱡᱽ ᱨᱮᱭᱟᱜ ᱡᱟᱦᱟᱸ ᱢᱮᱱᱮᱫᱼᱟ ᱵᱚᱱ, ᱪᱮᱫ ᱦᱚᱸ ᱵᱟᱝ ᱛᱟᱦᱮᱱᱟ᱾ ᱩᱯᱨᱩᱢ ᱡᱟᱦᱟᱸ ᱠᱚ ᱢᱮᱛᱟᱜ ᱠᱟᱱᱟ, ᱵᱷᱟᱥᱟ, ᱥᱚᱝᱥᱠᱨᱤᱛᱤ, ᱚᱥᱛᱤᱛᱣ, ᱯᱟᱦᱪᱟᱱ, ᱚᱱᱟ ᱪᱮᱫ ᱦᱚᱸ ᱵᱟᱝ ᱛᱟᱦᱮᱱᱟ᱾ ᱛᱚ ᱡᱟᱹᱥᱛᱤ ᱠᱟᱛᱷᱟ ᱵᱟᱝ ᱨᱚᱲ ᱠᱟᱛᱮ ᱱᱚᱣᱟ ᱜᱤᱧ ᱢᱮᱱᱟ, ᱟᱵᱚ ᱛᱟᱞᱟᱨᱮ, ᱟᱵᱚᱣᱟᱜ ᱥᱚᱢᱟᱡᱽ ᱨᱮ ᱡᱮ ᱵᱮᱥ ᱟᱨ ᱵᱟᱹᱲᱤᱡ ᱵᱟᱪᱷᱟᱣ ᱞᱟᱹᱜᱤᱫ ᱢᱟᱨᱟᱝ ᱵᱩᱨᱩ ᱞᱮᱠᱟ ᱟᱵᱚᱨᱮᱱ ᱥᱟᱞᱠᱷᱟᱱ ᱢᱩᱨᱢᱩ ᱜᱚᱢᱠᱮ ᱢᱮᱱᱟᱭᱟ, ᱟᱨ ᱩᱱᱤ ᱛᱮᱦᱮᱧ ᱩᱱᱤᱭᱟᱜ ᱟᱹᱭᱩᱨ ᱛᱮ ᱟᱵᱚᱭ ᱥᱩᱛᱩᱜ ᱟᱠᱟᱫ ᱵᱚᱱᱟ ᱠᱤ ᱟᱵᱚᱣᱟᱜ ᱥᱚᱢᱟᱡᱽ ᱨᱮ ᱪᱮᱫ ᱫᱚ ᱚᱠᱟ ᱦᱚᱨ ᱛᱮᱵᱚᱱ ᱛᱟᱲᱟᱢ ᱞᱮ ᱟᱵᱚ ᱵᱚᱱ ᱵᱟᱧᱪᱟᱣ ᱫᱟᱲᱮᱭᱟᱜᱼᱟ, ᱱᱚᱣᱟ ᱟᱵᱚ ᱠᱟᱛᱷᱟ ᱵᱟᱨ ᱵᱟᱨ ᱵᱚᱱ ᱟᱸᱡᱚᱢᱮᱫ ᱜᱮᱭᱟ᱾ ᱟᱨ ᱵᱤᱥᱣ ᱟᱹᱫᱤᱵᱟᱹᱥᱤ ᱫᱤᱵᱚᱥ ᱢᱟᱱᱟᱣ ᱠᱟᱛᱮ ᱫᱚᱱ ᱠᱩᱪᱩᱲ ᱠᱟᱛᱮ ᱨᱮᱦᱚᱸ ᱟᱵᱚ ᱫᱚ ᱵᱟᱵᱚᱱ ᱵᱟᱧᱪᱟᱜᱼᱟ᱾ ᱤᱧ ᱫᱩᱧ ᱢᱮᱱᱟ ᱮᱱᱮᱡ ᱥᱮᱨᱮᱧ ᱦᱚᱸ ᱵᱟᱝ ᱵᱟᱹᱲᱤᱡᱟ, ᱟᱵᱚᱣᱟᱜ ᱥᱚᱝᱥᱠᱨᱤᱛᱤ ᱟᱯᱱᱟᱨ ᱠᱟᱞᱪᱟᱨ ᱫᱚᱦᱚᱭ ᱫᱚᱨᱠᱟᱨ ᱠᱟᱱᱟ᱾ ᱢᱮᱱᱠᱷᱟᱱ ᱛᱮᱦᱮᱧ ᱵᱤᱥᱣ ᱟᱹᱫᱤᱵᱟᱹᱥᱤ ᱫᱤᱵᱚᱥ ᱞᱮᱠᱟᱱ ᱫᱤᱱ ᱨᱮ ᱡᱩᱫᱤ ᱱᱚᱣᱟ ᱵᱟᱵᱚᱱ ᱵᱤᱪᱟᱹᱨᱟ ᱠᱤ ᱟᱵᱚ ᱫᱚ ᱪᱮᱫᱟᱜ ᱵᱚᱱ ᱟᱫᱚᱜ ᱠᱟᱱᱟ ᱥᱮ ᱪᱮᱫ ᱞᱮᱠᱟ ᱛᱮᱵᱚᱱ ᱵᱟᱧᱪᱟᱜᱼᱟ, ᱢᱮᱱᱠᱷᱟᱱ ᱱᱚᱣᱟ ᱵᱤᱥᱣ ᱟᱹᱫᱤᱵᱟᱹᱥᱤ ᱢᱟᱱᱟᱣ ᱦᱚᱸ ᱱᱤᱨᱟᱨᱛᱷᱚᱠ ᱜᱮᱭᱟ᱾ ᱟᱫᱚ ᱥᱟᱨᱛᱷᱚᱠ ᱵᱮᱱᱟᱣ ᱞᱟᱹᱜᱤᱫ ᱛᱮ ᱟᱵᱚ ᱵᱚᱱ ᱯᱨᱚᱭᱟᱥ ᱢᱟ, ᱵᱤᱪᱟᱨ ᱢᱟ, ᱟᱨ ᱵᱚᱱ, ᱤᱧ ᱡᱟᱦᱟᱸ ᱠᱚ ᱠᱟᱛᱷᱟᱧ ᱨᱚᱲ ᱠᱮᱜᱼᱟ, ᱚᱠᱟ ᱫᱚ ᱵᱮᱥᱟ, ᱚᱠᱟ ᱫᱚ ᱵᱟᱹᱲᱤᱡᱟ, ᱚᱱᱟ ᱦᱚᱸ ᱥᱟᱞᱟ ᱵᱟᱪᱷᱟᱣ ᱢᱮ᱾ ᱡᱟᱦᱟᱸ ᱜᱤᱧ ᱨᱚᱲ ᱠᱮᱫᱟ, ᱚᱱᱟ ᱜᱮ ᱥᱟᱹᱨᱤ ᱜᱮᱭᱟ, ᱥᱮ ᱡᱟᱦᱟᱸᱧ ᱨᱚᱲ ᱠᱮᱫᱟ, ᱚᱱᱟ ᱮᱲᱮ ᱜᱮᱭᱟ, ᱚᱱᱠᱟ ᱦᱩᱭ ᱫᱟᱲᱮᱭᱟᱜᱼᱟ᱾ ᱚᱱᱟᱛᱮ ᱟᱵᱚ ᱦᱚᱲᱟᱜ ᱠᱟᱛᱷᱟ ᱞᱟᱹᱭ ᱛᱮᱫᱚ ᱵᱟᱝ, ᱟᱯᱱᱟᱨ ᱛᱮᱵᱚ ᱵᱤᱪᱟᱨ ᱢᱟ᱾ ᱡᱟᱦᱟᱸᱭ ᱨᱚᱲ ᱠᱮᱜᱼᱟ, ᱥᱮ ᱟᱵᱚᱨᱮᱱ ᱜᱚᱢᱠᱮ ᱡᱟᱦᱟᱸᱭ ᱟᱹᱭᱩᱨ ᱠᱟᱜ ᱵᱚᱱᱟ, ᱱᱚᱣᱟ ᱛᱤᱱᱟᱹᱜ ᱵᱮᱥᱟ, ᱟᱨᱚ ᱠᱚᱦᱚᱸ ᱫᱩᱨᱱᱤᱛᱤ ᱛᱮᱭᱟᱨᱤ ᱪᱮᱫ ᱠᱚ ᱢᱮᱱᱟᱜᱼᱟ, ᱥᱟᱱᱟᱢ ᱧᱮᱞ ᱠᱟᱛᱮ ᱪᱟᱞᱟᱣ ᱨᱮᱭᱟᱜ ᱫᱚᱨᱠᱟᱨ ᱠᱟᱱᱟ᱾ ᱟᱨ ᱵᱮᱥ ᱵᱟᱹᱲᱤᱡ ᱵᱩᱡᱷᱟᱹᱣ ᱠᱟᱛᱮ ᱜᱮ ᱟᱵᱚ ᱞᱟᱦᱟ ᱥᱮᱫ ᱵᱚᱱ ᱞᱟᱦᱟ ᱫᱟᱲᱮᱭᱟᱜᱼᱟ᱾ ᱛᱚ ᱵᱤᱥᱣ ᱟᱹᱫᱤᱵᱟᱹᱥᱤ ᱫᱤᱵᱚᱥ ᱢᱟᱱᱟᱣ ᱨᱮᱭᱟᱜ ᱫᱚ ᱢᱮᱱ ᱢᱟᱠᱥᱚᱫ ᱫᱚ ᱠᱟᱱᱟ ᱱᱚᱣᱟ ᱜᱮ ᱠᱤ ᱟᱵᱚ ᱪᱮᱫ ᱞᱮᱠᱟ ᱛᱮᱵᱚᱱ ᱵᱟᱧᱪᱟᱜᱼᱟ ᱟᱨ ᱪᱮᱫ ᱞᱮᱠᱟᱛᱮ ᱟᱵᱚᱣᱟᱜ ᱵᱷᱟᱥᱟ ᱥᱚᱝᱥᱠᱨᱤᱛᱤ ᱵᱟᱧᱪᱟᱣ ᱠᱟᱛᱮ ᱵᱚᱱ ᱫᱚᱦᱚ ᱫᱟᱲᱮᱭᱟᱜᱼᱟ᱾ ᱟᱫᱚ ᱵᱷᱟᱥᱟ ᱥᱚᱝᱥᱠᱨᱤᱛᱤ ᱵᱟᱧᱪᱟᱣ ᱨᱮᱭᱟᱜ ᱠᱟᱛᱷᱟ ᱫᱚ ᱠᱮᱣᱚᱞ ᱟᱨ ᱠᱮᱣᱚᱞ ᱯᱚᱞᱤᱴᱤᱠᱟᱞ ᱨᱮ ᱢᱮᱱᱟᱜᱼᱟ, ᱞᱟᱹᱲᱦᱟᱹᱭ ᱨᱮ ᱢᱮᱱᱟᱜᱼᱟ, ᱵᱮᱥ ᱵᱟᱹᱲᱤᱡ ᱵᱟᱪᱷᱟᱣ ᱨᱮ ᱢᱮᱱᱟᱜᱼᱟ᱾ ᱛᱚ ᱥᱟᱸᱜᱮ ᱵᱟᱝ ᱨᱚᱲ ᱠᱟᱛᱮ ᱤᱱᱟᱹᱜ ᱠᱟᱛᱷᱟ ᱫᱚ ᱱᱚᱰᱮ ᱜᱮ ᱢᱩᱪᱟᱹᱫ ᱛᱟᱵᱚᱱᱟ᱾ ᱥᱟᱱᱟᱢ ᱠᱚᱜᱮ ᱡᱚᱦᱟᱨ᱾